ᱟᱨ ᱟᱥᱮᱠᱟ ᱠᱟᱛᱮ ᱦᱚᱸ ᱡᱷᱟᱲᱠᱷᱚᱸᱰ ᱟᱥᱮᱠᱟᱭ ᱢᱮᱱᱮᱜᱼᱟ ᱥᱟᱨᱱᱟ, ᱩᱲᱤᱥᱥᱟ ᱟᱥᱮᱠᱟᱭ ᱢᱮᱱᱮᱜᱼᱟ ᱥᱟᱨᱱᱟ, ᱟᱥᱟᱢ ᱟᱥᱮᱠᱟᱭ ᱢᱮᱱᱮᱜᱼᱟ ᱥᱟᱨᱱᱟ, ᱵᱮᱝᱜᱚᱞ ᱟᱥᱮᱠᱟ ᱨᱮᱱ ᱠᱚ ᱢᱮᱱᱮᱜᱼᱟ ᱥᱟᱹᱨᱤ᱾ ᱤ ᱵᱟᱵᱟ, ᱨᱟᱸᱪᱤ ᱨᱮᱭᱟᱜ ᱫᱷᱩᱢᱠᱩᱲᱤᱭᱟ ᱡᱟᱦᱟᱸ ᱢᱩᱱᱰᱟᱹ ᱳᱨᱟᱣ ᱠᱚᱣᱟᱜ ᱢᱤᱫᱴᱤᱡ ᱡᱟᱦᱟᱸ ᱞᱮᱠᱟᱱᱟᱜ ᱥᱚᱝᱜᱚᱴᱷᱚᱱ, ᱚᱸᱰᱮ ᱠᱚ ᱠᱩᱞᱤ ᱞᱮᱫᱮᱭᱟ, "ᱜᱩᱨᱩ ᱜᱚᱢᱠᱮ, ᱫᱷᱚᱨᱚᱢ ᱨᱮᱭᱟᱜ ᱫᱚ ᱪᱮᱫ ᱧᱩᱛᱩᱢ ᱦᱩᱭᱩᱜ ᱫᱚᱨᱠᱟᱨ?" ᱵᱩᱨᱩ ᱵᱟᱝᱠᱷᱟᱱ ᱫᱟᱨᱮ ᱵᱟᱝᱟ, ᱟᱨ ᱜᱩᱨᱩ ᱵᱟᱝᱠᱷᱟᱱ ᱫᱟᱲᱮ ᱵᱟᱝᱟ᱾ ᱵᱩᱨᱩ ᱵᱟᱧᱪᱟᱣ ᱛᱟᱦᱮᱱᱟ, ᱛᱚᱵᱮᱱᱟᱝ ᱜᱮ ᱫᱟᱨᱮ ᱵᱟᱧᱪᱟᱣ ᱛᱟᱦᱮᱱᱟ᱾ ᱟᱨ ᱜᱩᱨᱩᱣᱟᱜ ᱛᱷᱩᱢ ᱫᱟᱲᱮ ᱛᱮᱜᱮ ᱟᱢᱟᱜ ᱫᱟᱲᱮ ᱫᱚ᱾ ᱜᱩᱨᱩᱣᱟᱜ ᱛᱷᱩᱢ ᱫᱟᱲᱮ ᱡᱩᱫᱤ ᱵᱟᱹᱪᱩᱜᱼᱟ, ᱮᱱᱠᱷᱟᱱ ᱟᱢᱟᱜ ᱫᱟᱲᱮ ᱫᱚ ᱚᱱᱟ ᱫᱚ ᱢᱤᱪᱷᱟᱹ ᱜᱮᱭᱟ᱾ ᱟᱹᱰᱤ ᱦᱚᱲ ᱠᱚ ᱢᱮᱱᱟ, ᱠᱷᱟᱥ ᱠᱟᱛᱮ ᱛᱤᱱᱟᱹᱜ ᱜᱟᱱ ᱦᱚᱲ ᱵᱟᱭ ᱧᱩᱛᱩᱢ ᱥᱟᱱᱟᱭᱮᱫ ᱞᱤᱧᱟ, ᱡᱮ ᱠᱚ ᱢᱮᱱᱟ, "ᱵᱟᱝᱟ, ᱜᱩᱨᱩ ᱜᱚᱢᱠᱮ ᱫᱚ ᱛᱤᱥ ᱦᱚᱸ ᱫᱷᱚᱨᱚᱢ ᱨᱮᱭᱟᱜ ᱠᱟᱛᱷᱟ ᱫᱚ ᱵᱟᱭ ᱢᱮᱱ ᱟᱠᱟᱫ᱾" ᱟᱫᱚ ᱤᱧ ᱢᱮᱱ ᱥᱟᱱᱟᱧᱟ, ᱜᱩᱨᱩ ᱜᱚᱢᱠᱮ ᱡᱟᱦᱟᱸᱭ ᱢᱮᱱ ᱟᱠᱟᱫᱼᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱨᱦᱚᱸᱢ ᱟᱫᱚᱜ᱾" ᱚᱸᱰᱮ ᱛᱚ ᱫᱷᱚᱨᱚᱢ ᱨᱮᱭᱟᱜ ᱠᱟᱛᱷᱟᱭ ᱢᱮᱱ ᱟᱠᱟᱫᱼᱟ᱾ ᱟᱢ ᱵᱩᱡᱷᱟᱹᱣ ᱦᱩᱭᱩᱜᱼᱟ ᱜᱩᱨᱩ ᱜᱚᱢᱠᱮ ᱫᱚ ᱚᱠᱟ ᱫᱷᱚᱨᱚᱢ ᱨᱮᱭᱟᱜ ᱠᱟᱛᱷᱟᱭ ᱢᱮᱱ ᱟᱠᱟᱫᱼᱟ᱾ ᱤᱱᱟᱹ ᱠᱷᱟᱡ ᱜᱩᱨᱩ ᱜᱚᱢᱠᱮ, ᱤᱧ ᱡᱟᱦᱟᱸᱧ ᱟᱸᱡᱚᱢ ᱛᱤᱭᱳᱜ ᱠᱟᱫᱟ, ᱡᱟᱦᱟᱸᱧ ᱵᱟᱰᱟᱭᱟ, ᱡᱚᱛᱚ ᱠᱷᱚᱡ ᱮᱦᱚᱵ ᱫᱚ 1949 ᱨᱮ ᱫᱷᱚᱨᱚᱢ ᱤᱫᱤ ᱠᱟᱛᱮ ᱫᱩᱯᱲᱩᱵ ᱮ ᱰᱟᱠᱮ ᱠᱮᱜᱼᱟ, 1949 ᱨᱮ᱾ ᱟᱨ 1951 ᱨᱮ ᱡᱟᱦᱟᱸ ᱱᱩᱭ ᱵᱚᱠᱚᱧᱮ ᱢᱮᱱ ᱠᱮᱜᱼᱟ, 1951 ᱨᱮ ᱨᱟᱸᱪᱤ ᱨᱮᱭᱟᱜ ᱫᱷᱩᱢᱠᱩᱲᱤᱭᱟ ᱡᱟᱦᱟᱸ ᱢᱩᱱᱰᱟᱹ ᱳᱨᱟᱣ ᱠᱚᱣᱟᱜ ᱢᱤᱫᱴᱤᱡ ᱡᱟᱦᱟᱸ ᱞᱮᱠᱟᱱᱟᱜ ᱥᱚᱝᱜᱚᱴᱷᱚᱱ, ᱚᱸᱰᱮ ᱠᱚ ᱠᱩᱞᱤ ᱞᱮᱫᱮᱭᱟ, ᱡᱟᱦᱟᱸ ᱛᱤᱥ ᱠᱚ ᱦᱚᱦᱚᱣᱟᱫᱮ ᱛᱟᱦᱮᱸ ᱠᱟᱱᱟ᱾ ᱯᱟᱹᱨᱥᱤ ᱥᱤᱧ ᱪᱟᱸᱫᱚ ᱡᱟᱦᱟᱸ ᱵᱚ ᱢᱮᱱᱮᱜᱼᱟ, ᱥᱟᱱᱛᱟᱲ ᱫᱚ ᱵᱟᱠᱚ ᱧᱩᱛᱩᱢ ᱟᱠᱟᱫ ᱚᱱᱟ ᱫᱚ᱾ ᱯᱟᱹᱨᱥᱤ ᱥᱤᱧ ᱪᱟᱸᱫᱚ ᱫᱚ ᱩᱱᱠᱩ ᱢᱩᱱᱰᱟᱹ ᱳᱨᱟᱣ ᱜᱮᱠᱚ ᱧᱩᱛᱩᱢ ᱠᱮᱫᱮᱭᱟ, ᱱᱩᱭ ᱫᱚ ᱯᱟᱹᱨᱥᱤ ᱥᱤᱧ ᱪᱟᱸᱫᱚ ᱠᱟᱱᱟ᱾ ᱰᱤᱞᱤᱴ ᱠᱚ ᱮᱢᱟᱫᱮᱭᱟ 1951 ᱨᱮᱜᱮ, 1/6, ᱢᱟᱱᱮ 1 ᱡᱩᱱ 1951᱾ ᱟᱨ ᱚᱸᱰᱮ ᱠᱚ ᱠᱩᱞᱤ ᱠᱮᱫᱮᱭᱟ ᱡᱮ, "ᱜᱩᱨᱩ ᱜᱚᱢᱠᱮ, ᱫᱷᱚᱨᱚᱢ ᱨᱮᱭᱟᱜ ᱫᱚ ᱪᱮᱫ ᱧᱩᱛᱩᱢ ᱦᱩᱭᱩᱜ ᱫᱚᱨᱠᱟᱨ?" ᱟᱫᱚ 15 ᱢᱤᱱᱤᱴ ᱢᱮᱫ ᱡᱟᱹᱯᱤᱫ ᱠᱟᱛᱮ ᱛᱷᱤᱨ ᱮᱱᱟ᱾ ᱟᱨ ᱚᱱᱟ ᱯᱚᱨᱮ ᱢᱮᱱ ᱠᱮᱜᱼᱟᱭ ᱥᱟᱨᱱᱟ ᱠᱟᱛᱷᱟ ᱫᱚ᱾ ᱡᱚᱭᱯᱟᱞ ᱥᱤᱝ ᱢᱩᱱᱰᱟᱹᱭ ᱴᱷᱤᱠᱟᱹ ᱞᱟᱜᱼᱟ ᱜᱩᱨᱩ ᱜᱚᱢᱠᱮ ᱴᱷᱮᱱ ᱵᱚᱸᱜᱟ ᱫᱟᱲᱮ ᱢᱮᱱᱟᱜᱼᱟ᱾ ᱚᱱᱟᱛᱮ ᱵᱟᱨ ᱵᱟᱨᱮ ᱢᱮᱱ ᱠᱮᱜᱼᱟ ᱡᱮ ᱱᱚᱝᱠᱟᱱ ᱫᱷᱚᱨᱚᱢ ᱛᱮ ᱟᱵᱚ ᱥᱟᱱᱟᱢ ᱟᱹᱫᱤᱵᱟᱹᱥᱤ ᱠᱚᱵᱚ ᱢᱤᱫᱚᱜᱼᱟ᱾ ᱟᱨ ᱚᱱᱟᱛᱮ ᱜᱩᱨᱩ ᱜᱚᱢᱠᱮ ᱜᱮ ᱡᱤᱢᱟᱹ ᱟᱫ ᱫᱮᱭᱟ, ᱥᱟᱢᱟᱡᱤᱠ ᱵᱮᱵᱚᱥᱛᱷᱟ ᱦᱚᱸ ᱪᱮᱠᱟᱛᱮ ᱢᱮᱱᱟᱜᱼᱟ, राजनीति हमें तोड़ती है तो संस्कृति हमें जोड़ती है। राजनीति आपको तोड़ेगा, संस्कृति आपको जोड़ेगा। ᱚᱱᱟᱛᱮ ᱟᱹᱫᱤᱵᱟᱹᱥᱤ ᱥᱳᱥᱤᱭᱳ ᱮᱡᱩᱠᱮᱥᱚᱱᱟᱞ ᱠᱟᱞᱪᱟᱨᱟᱞ ᱮᱥᱳᱥᱤᱭᱮᱥᱚᱱ, ᱥᱟᱱᱟᱢ ᱟᱹᱫᱤᱵᱟᱹᱥᱤ ᱠᱚᱣᱟᱜ ᱠᱟᱛᱷᱟ ᱢᱮᱱᱟᱜᱼᱟ, ᱥᱟᱶᱛᱟ ᱥᱮᱪᱮᱫ ᱞᱟᱠᱪᱟᱨ ᱥᱮᱢᱞᱮᱫ᱾ ᱜᱩᱨᱩ ᱜᱚᱢᱠᱮ ᱴᱷᱮᱱ ᱫᱚ ᱚᱱᱟ ᱩᱭᱦᱟᱹᱨ ᱛᱟᱭ ᱛᱟᱦᱮᱸ ᱠᱟᱱᱟ, ᱚᱱᱟ ᱠᱩᱠᱢᱩ ᱛᱟᱭ ᱛᱟᱦᱮᱸ ᱠᱟᱱᱟ᱾ ᱢᱮᱱᱠᱷᱟᱱ ᱛᱮᱦᱮᱧ ᱫᱩᱠ ᱨᱮᱭᱟᱜ ᱠᱟᱛᱷᱟ ᱠᱟᱱᱟ, ᱟᱥᱮᱠᱟ ᱢᱟᱱᱮ ᱥᱟᱱᱛᱟᱲᱟᱜ, ᱚᱱᱠᱟ ᱠᱟᱱᱟ ᱪᱮ? ᱟᱥᱮᱠᱟ ᱢᱟᱱᱮ ᱥᱟᱱᱛᱟᱲᱟᱜ, ᱟᱥᱮᱠᱟ ᱢᱟᱱᱮ ᱡᱚᱛᱚ ᱟᱹᱫᱤᱵᱟᱹᱥᱤᱭᱟᱜ ᱛᱟᱦᱮᱸ ᱠᱟᱱᱟ᱾ ᱟᱨ ᱟᱥᱮᱠᱟ ᱠᱟᱛᱮ ᱦᱚᱸ ᱡᱷᱟᱲᱠᱷᱚᱸᱰ ᱟᱥᱮᱠᱟᱭ ᱢᱮᱱᱮᱜᱼᱟ ᱥᱟᱨᱱᱟ, ᱩᱲᱤᱥᱥᱟ ᱟᱥᱮᱠᱟᱭ ᱢᱮᱱᱮᱜᱼᱟ ᱥᱟᱨᱱᱟ, ᱟᱥᱟᱢ ᱟᱥᱮᱠᱟᱭ ᱢᱮᱱᱮᱜᱼᱟ ᱥᱟᱨᱱᱟ, ᱵᱮᱝᱜᱚᱞ ᱟᱥᱮᱠᱟ ᱨᱮᱠᱚ ᱢᱮᱱᱮᱜᱼᱟ ᱥᱟᱹᱨᱤ᱾ ᱤ ᱵᱟᱵᱟ, ᱮ ᱵᱷᱟᱹᱭ, ᱤᱧᱤᱡ ᱮᱸᱜᱟᱛᱤ ᱦᱚᱯᱚᱱ ᱜᱮ ᱟᱫᱷᱮᱱ ᱫᱚ ᱡᱟᱦᱮᱨᱮᱢ ᱵᱚᱸᱜᱟ ᱟᱨ ᱟᱫᱷᱮᱱ ᱫᱚ ᱪᱮᱫ ᱢᱟᱛᱠᱚᱢ ᱫᱟᱨᱮᱢ ᱵᱚᱸᱜᱟ᱾ ᱟᱫᱚ ᱢᱤᱫᱴᱤᱡ ᱟᱹᱰᱤ ᱢᱟᱨᱟᱝ ᱵᱩᱫᱽᱫᱷᱤᱡᱤᱵᱤ ᱢᱚᱱᱮᱜᱼᱟ, ᱩᱱᱤ ᱢᱮᱱᱮᱜᱼᱟᱭ ᱡᱮ ᱵᱟᱝᱜᱮ, ᱱᱚᱣᱟ ᱢᱟ ᱩᱨᱟᱹᱣ ᱢᱩᱱᱰᱟᱹ ᱠᱚᱣᱟᱜ ᱠᱟᱱᱟ᱾ ᱟᱨ ᱟᱵᱚ ᱡᱟᱦᱟᱸ ᱡᱟᱦᱮᱨ ᱵᱚ ᱢᱮᱱᱮᱜᱼᱟ, ᱚᱱᱟ ᱥᱟᱨᱱᱟ ᱠᱚᱫᱚ ᱠᱚ ᱢᱮᱱᱟ, ᱥᱟᱨᱱᱟ ᱫᱚ ᱡᱟᱭᱜᱟ ᱨᱮᱭᱟᱜ ᱧᱩᱛᱩᱢ ᱠᱟᱱᱟ᱾ ᱟᱫᱚ ᱤᱧ ᱩᱱᱤ ᱠᱩᱠᱞᱤᱧ ᱫᱚᱦᱚᱭᱮᱜᱼᱟ, ᱩᱯᱟᱹᱞ ᱵᱚ ᱧᱩᱛᱩᱢ ᱠᱚᱣᱟ ᱟᱵᱚ ᱠᱩᱲᱤ ᱜᱤᱫᱽᱨᱟᱹ ᱠᱚ᱾ ᱮᱱᱟ ᱨᱮᱜᱮᱧ ᱢᱮᱱ ᱠᱮᱜᱼᱟ, ᱟᱵᱚ ᱫᱚ ᱯᱨᱚᱠᱨᱤᱛᱤ ᱴᱷᱮᱱ ᱜᱮᱵᱚ ᱪᱮᱫᱚᱜᱼᱟ, ᱱᱮᱪᱟᱨ ᱴᱷᱮᱱ ᱠᱷᱚᱱ ᱵᱚ ᱪᱮᱫᱚᱜᱼᱟ᱾ ᱮᱸᱰᱮᱠᱷᱟᱱ ᱩᱯᱟᱹᱞᱮᱢ ᱧᱩᱛᱩᱢᱮ ᱠᱷᱟᱱ ᱠᱩᱲᱤ ᱜᱤᱫᱽᱨᱟᱹ, ᱟᱫᱚ ᱟᱢ ᱫᱚᱢ ᱢᱮᱱᱟ, "ᱵᱟᱝᱟ, ᱱᱩᱭ ᱫᱚ ᱢᱟᱹᱱᱢᱤ ᱫᱚ ᱵᱟᱝ ᱠᱟᱱᱟ, ᱱᱚᱣᱟ ᱩᱯᱟᱹᱞ ᱢᱟ ᱵᱟᱦᱟ ᱠᱟᱱ ᱫᱚ᱾" ᱩᱱᱤ ᱢᱮᱱᱮᱜᱼᱟ, "ᱵᱟᱝᱜᱮ, ᱱᱩᱠᱩ ᱢᱟ ᱪᱟᱞᱟ ᱴᱚᱝᱠᱟ, ᱡᱟᱦᱮᱨ ᱟᱭᱳ ᱢᱟ ᱵᱟᱠᱚ ᱵᱚᱸᱜᱟ ᱟᱭ ᱠᱟᱱ ᱫᱚ᱾" ᱮᱱᱟᱝ ᱜᱮ ᱢᱤᱱᱤᱥᱴᱟᱨ ᱯᱩᱨᱱᱮᱱᱫᱩ ᱵᱚᱥᱩᱧ ᱢᱮᱛᱟᱭ ᱠᱟᱱᱟ, ᱢᱮᱛᱟᱭ ᱠᱟᱹᱱᱟᱹᱧ, ᱵᱟᱝᱜᱟᱞᱤ ᱫᱚ ᱪᱷᱚᱴ ᱫᱚ ᱵᱟᱠᱚ ᱢᱟᱱᱟᱣᱟ, ᱪᱷᱚᱴ ᱫᱚ ᱵᱤᱦᱟᱨᱤ ᱠᱚ ᱢᱟᱱᱟᱣᱟ᱾ ᱯᱚᱝᱜᱚᱞ ᱫᱚ ᱜᱩᱡᱽᱨᱟᱴ ᱨᱮᱱ ᱠᱚ ᱢᱟᱱᱟᱣᱟ, ᱢᱮᱱᱠᱷᱟᱱ ᱥᱟᱱᱟᱢ ᱠᱚ ᱦᱤᱱᱫᱩ ᱠᱚ ᱚᱞᱚᱜ ᱠᱟᱱᱟ᱾ ᱮ ᱵᱷᱟᱹᱭ, ᱩᱱᱤ ᱟᱡ ᱚᱠᱟ ᱨᱩᱯ ᱛᱮ ᱢᱟᱱᱟᱣᱮᱫᱼᱟ, ᱚᱱᱟ ᱫᱚ ᱢᱟᱱᱟᱣ ᱦᱚᱪᱚᱣᱟᱭ ᱢᱮᱥᱮ᱾ ᱟᱵᱚ ᱫᱚ ᱡᱟᱦᱮᱨ ᱨᱮᱵᱚ ᱵᱚᱸᱜᱟᱜᱼᱟ, ᱡᱟᱦᱮᱨ ᱟᱭᱳ ᱵᱚ ᱵᱚᱸᱜᱟ ᱟᱭᱟ, ᱞᱤᱴᱟᱹ ᱵᱚ ᱵᱚᱸᱜᱟ ᱟᱭᱟ, ᱢᱚᱬᱮ ᱠᱚ ᱛᱩᱨᱩᱭ ᱠᱚᱵᱚ ᱵᱚᱸᱜᱟ ᱟᱠᱚᱣᱟ᱾ ᱱᱚᱣᱟ ᱜᱮ ᱪᱮᱫ? ᱟᱨ ᱚᱱᱟ ᱛᱮᱜᱮ ᱜᱩᱨᱩ ᱜᱚᱢᱠᱮ ᱧᱩᱛᱩᱢ ᱟᱠᱟᱫ ᱫᱚ ᱦᱤᱛᱟᱹᱞ ᱨᱮ ᱡᱚᱠᱷᱚᱱ ᱮᱦᱚᱵ ᱨᱮ ᱯᱟᱸᱪ ᱯᱟᱵᱽᱞᱤᱠᱮᱥᱚᱱ, ᱡᱟᱦᱟᱸ ᱜᱮ ᱯᱟᱸᱪᱴᱤ ᱯᱟᱵᱽᱞᱤᱠᱮᱥᱚᱱ ᱡᱟᱦᱟᱸ, 1960 ᱠᱮ ᱫᱚᱥᱚᱠ ᱢᱮ, ᱚᱱᱟ ᱢᱟᱲᱟᱝ ᱨᱮ ᱩᱱ ᱡᱚᱠᱷᱚᱡ ᱡᱟᱦᱟᱸ ᱟᱡ ᱯᱟᱵᱽᱞᱤᱠᱮᱥᱚᱱ ᱮ ᱮᱢ ᱟᱠᱟᱫ, ᱤᱧ ᱴᱷᱮᱱ ᱡᱚᱛᱚᱣᱟᱜ ᱰᱚᱠᱩᱢᱮᱱᱴᱥ ᱠᱮ ᱥᱟᱛᱷ ᱢᱮᱱᱟᱜᱼᱟ, ᱰᱚᱠᱩᱢᱮᱱᱴᱥ ᱢᱮᱱᱟᱜᱼᱟ, ᱱᱚᱣᱟ ᱠᱚ ᱥᱟᱱᱟᱢᱟᱜ ᱤᱧ ᱯᱷᱳᱴᱳ ᱟᱠᱟᱫᱼᱟ᱾ ᱥᱟᱱᱟᱢᱟᱜ ᱨᱮᱜᱮ ᱮᱦᱚᱵ ᱨᱮᱜᱮ ᱥᱟᱨᱱᱟ, ᱡᱟᱦᱟᱸ ᱦᱤᱛᱟᱹᱞ ᱨᱮᱜᱮ ᱪᱮᱛᱟᱱ ᱨᱮᱜᱮ ᱚᱞ ᱟᱠᱟᱫ ᱥᱟᱨᱱᱟ ᱫᱷᱚᱨᱚᱢ ᱦᱤᱛᱟᱹᱞ᱾ ᱟᱫᱚ ᱡᱷᱟᱲᱜᱨᱟᱢ ᱠᱷᱚᱱ ᱡᱟᱦᱟᱸ ᱠᱚ ᱪᱷᱟᱯᱟ ᱠᱮᱜᱼᱟ, ᱚᱱᱟ ᱫᱚᱠᱚ ᱥᱟᱦᱟ ᱜᱤᱰᱤ ᱠᱟᱜᱼᱟ᱾ ᱟᱫᱚ ᱡᱟᱦᱟᱸᱭ ᱠᱟᱹᱱᱩᱱ ᱨᱮᱭᱟᱜ ᱠᱟᱛᱷᱟ ᱵᱟᱭ ᱵᱟᱰᱟᱭᱟ, ᱚᱱᱟ ᱜᱮ ᱱᱩᱭ ᱵᱷᱤᱢ ᱢᱩᱨᱢᱩ ᱥᱟᱶ ᱤᱧ ᱜᱟᱞᱢᱟᱨᱟᱣ ᱠᱟᱱᱟ᱾ ᱚᱱ ᱨᱮᱠᱚᱨᱰ ᱢᱮᱱᱟᱜᱼᱟ, ᱢᱮᱱᱟ ᱛᱤᱥ ᱦᱚᱸ ᱜᱩᱨᱩ ᱜᱚᱢᱠᱮ ᱵᱟᱭ ᱢᱮᱱ ᱟᱠᱟᱫᱼᱟ ᱥᱟᱨᱱᱟ ᱫᱷᱚᱨᱚᱢ ᱨᱮᱭᱟᱜ ᱠᱟᱛᱷᱟ ᱫᱚ, ᱚᱱ ᱨᱮᱠᱚᱨᱰ ᱨᱮ ᱢᱮᱱᱟᱜᱼᱟ᱾ ᱟᱫᱚ ᱱᱩᱠᱩ ᱡᱩᱫᱤ ᱠᱚ ᱠᱮᱥᱟᱭᱟ, ᱢᱟᱱᱦᱟᱱᱤᱭᱟ ᱠᱚ, ᱟᱨ ᱨᱮᱠᱚᱨᱰ ᱨᱮ ᱢᱮᱱᱟᱜᱼᱟ, ᱪᱮᱫ ᱚᱵᱚᱥᱛᱷᱟ ᱛᱟᱭ ᱦᱩᱭᱩᱜᱼᱟ? ᱟᱨ ᱜᱩᱨᱩ ᱜᱚᱢᱠᱮᱭᱟᱜ ᱛᱮᱦᱮᱧ ᱥᱳᱥᱟᱞ ᱵᱷᱮᱞᱩ ᱡᱟᱦᱟᱸ ᱠᱟᱱᱟ, ᱢᱟᱱᱦᱟᱱᱤ ᱫᱚ ᱚᱠᱟ ᱞᱮᱠᱟᱱᱟᱜ ᱠᱟᱱᱟ? ᱥᱳᱥᱟᱞ ᱵᱷᱮᱞᱩ ᱩᱱᱤᱭᱟᱜ ᱫᱚ ᱪᱮᱫ ᱠᱟᱱ ᱛᱟᱭᱟ? ᱥᱳᱥᱟᱞ ᱵᱷᱮᱞᱩ ᱩᱱᱤᱭᱟᱜ ᱫᱚ ᱛᱮᱦᱮᱧᱟᱜ ᱫᱤᱱ ᱨᱮᱫᱚ not below than 100 crore, ᱚᱱᱟ ᱥᱴᱮᱴᱟᱥ ᱤᱡ ᱦᱚᱲ ᱠᱟᱱᱟᱭ᱾ ᱛᱮᱦᱮᱧ ᱫᱩᱱᱤᱭᱟᱹ ᱠᱚ ᱢᱟᱱᱟᱣ ᱠᱮᱫᱮᱭᱟ᱾ ᱡᱟᱦᱟᱸᱭ ᱯᱚᱥᱪᱤᱢ ᱵᱚᱝᱜᱚ ᱥᱚᱨᱠᱟᱨ ᱜᱮ ᱛᱟᱢᱟ ᱯᱟᱴᱟᱭ ᱮᱢᱟᱫ ᱫᱮᱭᱟ, ᱟᱨ ᱩᱱᱤᱭᱟᱜ ᱤᱫᱤ ᱠᱟᱛᱮ ᱚᱱᱠᱟᱢ ᱢᱮᱱᱮᱜᱼᱟ ᱡᱮ ᱵᱟᱝᱜᱮ, ᱛᱤᱥ ᱦᱚᱸ ᱵᱟᱭ ᱢᱮᱱ ᱟᱠᱟᱫ ᱦᱤᱛᱟᱹᱞ ᱠᱟᱛᱷᱟ ᱫᱚ᱾ ᱫᱚᱥᱟᱨ ᱠᱟᱛᱷᱟ ᱠᱟᱱᱟ, ᱠᱚᱯᱤᱨᱟᱭᱤᱴ ᱮᱠᱴ ᱢᱮᱱᱟᱜᱼᱟ, ᱚᱱᱟ ᱡᱟᱦᱟᱸ ᱞᱮᱠᱟ ᱪᱷᱟᱯᱟ ᱟᱠᱟᱱᱟ ᱦᱤᱛᱟᱹᱞ ᱨᱮ, ᱚᱸᱰᱮ ᱠᱷᱚᱡ ᱢᱤᱫᱴᱤᱡ ᱥᱚᱵᱫᱚ ᱦᱚᱸ ᱥᱟᱦᱟ ᱨᱮᱭᱟᱜ ᱚᱫᱷᱤᱠᱟᱨ ᱫᱚ ᱪᱤᱞᱤᱭᱟᱜ ᱦᱚᱸ ᱵᱟᱹᱪᱩᱜᱼᱟ, ᱟᱨ ᱡᱩᱲᱟᱹᱣ ᱨᱮᱭᱟᱜ ᱚᱫᱷᱤᱠᱟᱨ ᱦᱚᱸ ᱪᱤᱞᱤᱭᱟᱜ ᱵᱟᱹᱪᱩᱜᱼᱟ, ᱡᱟᱦᱟᱸ ᱛᱤᱱ ᱵᱷᱳᱨ ᱱᱩᱠᱩ ᱴᱷᱮᱱ ᱠᱷᱚᱡ ᱚᱞ ᱠᱟᱛᱮ ᱯᱟᱨᱢᱤᱥᱚᱱ ᱵᱟᱠᱚ ᱧᱟᱢᱟ᱾ ᱱᱚᱣᱟ ᱜᱮ ᱢᱮᱱᱟᱜᱼᱟ ᱠᱚᱯᱤᱨᱟᱭᱤᱴ ᱮᱠᱴ ᱨᱮᱫᱚ᱾ ᱡᱚᱵᱚᱨᱫᱚᱥᱛᱤᱢ ᱥᱟᱦᱟ ᱜᱤᱰᱤ ᱠᱟᱜ ᱠᱟᱱᱟ᱾ ᱮᱱ ᱨᱮᱦᱚᱸ ᱤᱧᱟᱹᱜ ᱩᱱᱠᱩ ᱴᱷᱮᱱ ᱱᱮᱦᱚᱨ, ᱟᱵᱚ ᱫᱚ ᱢᱤᱫ ᱵᱚᱭᱦᱟ ᱠᱟᱱ ᱜᱮᱭᱟ ᱵᱚ, ᱟᱞᱚ ᱵᱚ ᱮᱯᱮᱨ ᱦᱮᱸᱰᱮᱡ ᱢᱟ᱾